ᱪᱮᱫ ᱩᱫᱩᱜ ᱛᱟᱵᱮᱱ? ᱟᱹᱞᱤᱧᱟᱜ ᱯᱚᱨᱤᱪᱚᱭ ᱫᱚ ᱦᱩᱭᱱᱟ ᱥᱚᱱᱚᱛ ᱥᱟᱱᱛᱟᱲ ᱥᱚᱢᱟᱡᱽ ᱨᱮᱱ ᱥᱮᱠᱨᱮᱴᱟᱨᱤ ᱚᱱᱤᱞ ᱠᱩᱢᱟᱨ ᱴᱩᱰᱩ᱾ ᱟᱪᱪᱷᱟ, ᱟᱨ ᱛᱮᱦᱮᱧ ᱡᱮ ᱱᱚᱣᱟ ᱵᱤᱥᱤ ᱵᱤᱱ ᱦᱚᱦᱚ ᱟᱠᱟᱫ, ᱚᱱᱟ ᱫᱚ ᱪᱮᱫ, ᱢᱟᱱᱮ ᱪᱮᱫ? ᱛᱮᱦᱮᱧ ᱫᱚ ᱱᱚᱰᱮ ᱢᱤᱫ ᱫᱤᱱᱟᱹᱢ ᱢᱟᱱᱮ ᱱᱚᱰᱮ ᱫᱷᱟᱨᱱᱟ ᱞᱮ ᱫᱚᱦᱚ ᱟᱠᱟᱫᱟ᱾ ᱟᱨ ᱫᱷᱟᱨᱱᱟ ᱫᱚ ᱠᱟᱱᱟ ᱟᱵᱚ ᱡᱮᱴᱟ ᱵᱚᱱ ᱢᱮᱛᱟᱜ ᱠᱟᱱᱟ ᱢᱟᱨᱟᱝ ᱵᱩᱨᱩ, ᱫᱤᱠᱩ ᱛᱮᱫᱚ ᱠᱚ ᱢᱮᱛᱟᱜ ᱠᱟᱱᱟ ᱯᱟᱨᱟᱥᱱᱟᱛᱷ ᱯᱟᱦᱟᱲ᱾ ᱢᱟᱨᱟᱝ ᱵᱩᱨᱩ ᱫᱚ ᱥᱮᱫᱟᱭ ᱠᱚᱣᱟᱜ ᱟᱵᱚᱣᱟᱜ ᱜᱮ ᱠᱟᱱᱟ᱾ ᱢᱟᱨᱟᱝ ᱵᱩᱨᱩ ᱫᱚ ᱟᱵᱚ ᱫᱷᱟᱨᱢᱤᱠ ᱨᱩᱯ ᱨᱮ ᱟᱹᱰᱤ ᱢᱟᱨᱟᱝ, ᱢᱟᱱᱮ ᱢᱟᱨᱟᱝ ᱵᱩᱨᱩ ᱟᱵᱚ ᱫᱚ ᱥᱚᱦᱨᱟᱭ ᱠᱟᱱ, ᱥᱟᱠᱨᱟᱛ ᱠᱟᱱ, ᱥᱟᱱᱟᱢ ᱡᱟᱭᱜᱟ ᱡᱤᱱᱤᱥ ᱨᱮᱜᱮ ᱟᱵᱚ ᱫᱚ ᱢᱟᱨᱟᱝ ᱵᱩᱨᱩ ᱫᱚᱵᱚᱱ ᱧᱩᱢ ᱧᱟᱢᱮ ᱜᱮᱭᱟ᱾ ᱟᱨ ᱚᱱᱟ ᱢᱟᱨᱟᱝ ᱵᱩᱨᱩ ᱨᱮ ᱱᱤᱛᱚᱜ ᱮᱢᱚᱱ ᱯᱚᱨᱤᱥᱛᱷᱤᱛᱤ ᱦᱩᱭ ᱠᱟᱱᱟ, ᱵᱤᱨ ᱵᱩᱨᱩ ᱢᱟᱜ ᱠᱟᱛᱮ ᱚᱸᱰᱮ ᱢᱟᱱᱮ ᱱᱩᱠᱩ ᱡᱮᱱ ᱫᱷᱚᱨᱢ ᱣᱟᱞᱟ ᱦᱚᱲ ᱟᱹᱰᱤ ᱨᱚᱠᱚᱢ ᱚᱸᱰᱮ ᱥᱴᱨᱟᱠᱪᱟᱨ ᱠᱚ ᱵᱮᱱᱟᱣ ᱠᱟᱫᱟ, ᱟᱹᱰᱤ ᱨᱚᱠᱚᱢ ᱚᱸᱰᱮ ᱢᱚᱱᱫᱤᱨ ᱠᱚ ᱵᱮᱱᱟᱣ ᱠᱟᱫᱟ, ᱟᱹᱰᱤ ᱨᱚᱠᱚᱢ ᱢᱟᱱᱮ ᱢᱚᱴᱷ ᱠᱚ ᱵᱮᱱᱟᱣ ᱠᱟᱫᱟ, ᱟᱹᱰᱤ ᱨᱚᱠᱚᱢ ᱚᱸᱰᱮ ᱫᱷᱚᱨᱚᱢᱥᱟᱞᱟ ᱠᱚ ᱵᱮᱱᱟᱣ ᱠᱟᱫᱟ᱾ ᱛᱤᱦᱤᱧ ᱫᱚ ᱵᱤᱨᱳᱫᱷ ᱚᱱᱟ ᱨᱮᱱᱟᱜ ᱜᱮ ᱦᱮᱱᱟᱜᱼᱟ ᱡᱮ ᱡᱮᱴᱟ ᱚᱛᱤᱠᱨᱚᱢᱚᱱ ᱦᱩᱭ ᱠᱟᱱᱟ, ᱡᱮᱴᱟ ᱡᱮ ᱢᱟᱱᱮ ᱵᱤᱨ ᱵᱩᱨᱩ ᱢᱟᱜ ᱠᱟᱛᱮ ᱚᱸᱰᱮ ᱥᱤᱢᱮᱱᱴ ᱨᱮᱱᱟᱜ ᱡᱚᱝᱜᱚᱞ ᱠᱚ ᱵᱮᱱᱟᱣ ᱮᱫᱟ, ᱚᱱᱟ ᱥᱤᱢᱮᱱᱴ ᱨᱮᱱᱟᱜ ᱡᱚᱝᱜᱚᱞ ᱢᱟᱱᱮ ᱚᱛᱤᱠᱨᱚᱢᱚᱱ ᱦᱩᱭ ᱠᱟᱱᱟ, ᱚᱱᱟ ᱞᱟᱹᱜᱤᱫ ᱜᱮ ᱛᱤᱦᱤᱧ ᱫᱚ ᱱᱚᱰᱮ ᱢᱤᱫ ᱡᱤᱱᱤᱥ ᱢᱟᱱᱮ ᱫᱷᱟᱨᱱᱟ ᱮᱢ ᱦᱩᱭ ᱠᱟᱱᱟ᱾ ᱟᱨ ᱫᱟᱨᱟᱭ ᱠᱟᱱ 12 ᱢᱟᱨᱪ ᱨᱮ ᱚᱸᱰᱮ ᱢᱟᱨᱟᱝ ᱵᱩᱨᱩ ᱢᱚᱫᱷᱩᱵᱚᱱ ᱯᱟᱨᱟᱥᱱᱟᱛᱷ ᱨᱮᱜᱮ ᱟᱹᱰᱤ ᱢᱟᱨᱟᱝ ᱡᱟᱱ ᱟᱠᱨᱳᱥ ᱨᱮᱞᱤ ᱦᱩᱭᱩᱜᱼᱟ᱾ ᱚᱱᱟᱨᱮ ᱟᱵᱚ ᱥᱟᱱᱛᱟᱲ ᱠᱚ ᱥᱚᱵ ᱠᱚᱧ ᱱᱮᱦᱚᱨᱚᱜᱼᱟ ᱡᱮ ᱟᱵᱚ ᱥᱚᱵ ᱠᱟᱹᱢᱤ ᱵᱟᱹᱜᱤ ᱠᱟᱛᱮ ᱠᱚᱢ ᱥᱮ ᱠᱚᱢ ᱢᱤᱫ ᱫᱤᱱ ᱫᱷᱟᱨᱱᱟ ᱯᱨᱚᱫᱚᱨᱥᱚᱱ ᱞᱟᱹᱜᱤᱫ ᱟᱵᱚ ᱢᱚᱫᱷᱩᱵᱚᱱ ᱫᱮᱞᱟ ᱵᱚᱱ, ᱛᱟᱠᱤ ᱟᱵᱚᱣᱟᱜ ᱚᱥᱛᱤᱛᱣ ᱵᱟᱧᱪᱟᱣ ᱛᱟᱦᱮᱱ ᱢᱟ, ᱵᱟᱝᱠᱷᱟᱱ ᱢᱟᱨᱟᱝ ᱵᱩᱨᱩ ᱡᱩᱫᱤ ᱪᱟᱵᱟᱜᱼᱟᱭ ᱛᱚ ᱟᱵᱚ ᱦᱚᱸᱵᱚᱱ ᱪᱟᱵᱟᱜᱼᱟ᱾ ᱟᱹᱰᱤ ᱟᱹᱰᱤ ᱥᱟᱨᱦᱟᱣ᱾ ᱟᱨ ᱟᱵᱮᱱᱟᱜ ᱢᱟᱱᱮ ᱱᱤᱭᱟᱹ ᱠᱷᱚᱡ ᱢᱟᱱᱮ ᱛᱮᱦᱮᱧ ᱟᱵᱮᱱᱟᱜ ᱡᱤᱣᱤ ᱨᱮ ᱦᱚᱲᱢᱚ ᱨᱮ ᱡᱟᱦᱟᱸ ᱥᱮᱸᱜᱮᱞ ᱞᱟᱜᱟᱣ ᱟᱠᱟᱱ ᱛᱟᱵᱮᱱᱟ, ᱛᱚ ᱱᱤᱭᱟᱹ ᱛᱤᱱᱟᱹᱜ ᱫᱷᱟᱹᱵᱤᱡ ᱟᱵᱮᱱ ᱛᱟᱲᱟᱢ ᱥᱟᱱᱟᱭᱮᱫ ᱵᱮᱱᱟ? ᱱᱚᱣᱟ ᱥᱮᱸᱜᱮᱞ ᱫᱚ ᱟᱹᱰᱤ ᱵᱷᱤᱛᱨᱤ ᱦᱟᱹᱵᱤᱡ ᱞᱟᱜᱟᱣ ᱠᱟᱱᱟ᱾ ᱟᱨ ᱡᱟᱦᱟᱸ ᱦᱟᱹᱵᱤᱡ ᱫᱚᱨᱠᱟᱨ ᱦᱩᱭᱩᱜᱼᱟ, ᱱᱤᱛᱚᱜ ᱫᱚ ᱛᱤᱦᱤᱧ ᱱᱚᱰᱮ ᱠᱷᱚᱡ ᱟᱞᱮ ᱢᱚᱦᱟᱢᱚᱦᱤᱢ ᱨᱟᱥᱴᱨᱚᱯᱚᱛᱤ ᱢᱚᱦᱳᱫᱚᱭᱟ ᱢᱤᱫᱴᱮᱱ ᱪᱤᱴᱷᱤ ᱞᱮ ᱮᱢᱟᱭ ᱠᱟᱱᱟ᱾ ᱚᱱᱟ ᱢᱟᱫᱽᱫᱷᱚᱢ ᱛᱮ ᱟᱞᱮ ᱞᱮ ᱯᱩᱱ ᱨᱚᱠᱚᱢ ᱞᱮ ᱢᱟᱝ ᱠᱟᱫᱟ, ᱚᱱᱟᱨᱮ ᱚᱱᱟ ᱥᱟᱱᱟᱢ ᱠᱤᱪᱷᱩ ᱚᱞ ᱦᱩᱭ ᱠᱟᱱᱟ᱾ ᱚᱱᱟ ᱢᱟᱝ ᱛᱤᱦᱤᱧ ᱰᱤᱥᱤ ᱢᱚᱦᱳᱫᱚᱭᱟ ᱛᱤ ᱛᱮ ᱵᱚᱞᱮ ᱨᱟᱥᱴᱨᱚᱯᱚᱛᱤ ᱢᱚᱦᱳᱫᱚᱭ ᱮᱢ ᱦᱩᱭᱩᱜ ᱠᱟᱱᱟ᱾ ᱟᱨ ᱚᱱᱟ ᱥᱚᱸᱜᱮ ᱥᱚᱸᱜᱮ ᱛᱮ ᱡᱟ ᱠᱤᱪᱷᱩ ᱢᱟᱱᱮ ᱟᱱᱫᱳᱞᱚᱱ ᱞᱟᱹᱜᱤᱫ ᱞᱟᱜᱟᱜᱼᱟ, ᱚᱱᱟ ᱠᱚ ᱟᱞᱮ ᱠᱚᱨᱟᱣ ᱞᱟᱹᱜᱤᱫ ᱞᱮ ᱛᱮᱭᱟᱨ ᱢᱮᱱᱟᱜ ᱞᱮᱭᱟ᱾ ᱟᱨ ᱥᱚᱢᱟᱡᱽ ᱥᱚᱸᱜᱮ ᱥᱚᱸᱜᱮ ᱛᱮ ᱡᱤᱛᱱᱟ ᱵᱷᱤ ᱫᱷᱟᱱᱵᱟᱫᱽ ᱡᱤᱞᱟᱹ ᱨᱮᱱ ᱥᱚᱝᱜᱚᱴᱷᱚᱱ ᱢᱮᱱᱟᱜ ᱠᱚᱣᱟ, ᱚᱱᱟ ᱜᱤᱨᱤᱰᱤ ᱨᱮᱱᱟᱜ ᱡᱮ ᱯᱟᱦᱟᱲ, ᱡᱮ ᱢᱟᱨᱟᱝ ᱵᱩᱨᱩ ᱯᱟᱦᱟᱲ ᱠᱟᱱᱟ, ᱚᱱᱟ ᱵᱟᱧᱪᱟᱣ ᱞᱟᱹᱜᱤᱫ ᱡᱟ ᱠᱤᱪᱷᱩ ᱞᱟᱜᱟᱣ ᱦᱩᱭᱩᱜᱼᱟ, ᱟᱵᱚ ᱵᱚᱱ ᱟᱱᱫᱳᱞᱚᱱᱟ, ᱟᱞᱮ ᱞᱮ ᱟᱱᱫᱳᱞᱚᱱᱟ᱾ ᱟᱹᱰᱤ ᱟᱹᱰᱤ ᱥᱟᱨᱦᱟᱣ᱾ ᱜᱚᱢᱠᱮ, ᱟᱵᱮᱱᱟᱜ ᱯᱚᱨᱤᱪᱚᱭ ᱞᱟᱹᱭ ᱛᱟᱵᱚᱱ᱾ ᱨᱚᱢᱮᱥ ᱴᱩᱰᱩ ᱟᱹᱞᱤᱧᱟᱜ ᱧᱩᱛᱩᱢ ᱫᱚ, ᱟᱨ ᱥᱚᱱᱚᱛ ᱥᱟᱱᱛᱟᱲ ᱥᱚᱢᱟᱡᱽ ᱠᱮᱱᱫᱨᱚ ᱥᱚᱢᱤᱛᱤ ᱨᱮᱱ ᱠᱮᱱᱫᱨᱤᱭᱚ ᱥᱚᱝᱭᱳᱡᱚᱠ ᱠᱟᱱᱟᱞᱤᱧ᱾ ᱟᱨ ᱛᱮᱦᱮᱧ ᱡᱮ ᱱᱤᱭᱟᱹ ᱵᱮᱥᱤ ᱵᱮᱱ ᱫᱩᱲᱩᱵ ᱟᱠᱟᱱ, ᱡᱮ ᱫᱷᱟᱨᱱᱟ ᱯᱨᱚᱫᱚᱨᱥᱚᱱ ᱵᱮᱱ ᱩᱫᱩᱜ ᱮᱫᱟ, ᱱᱤᱭᱟᱹ ᱨᱮᱭᱟᱜ ᱢᱩᱠᱷᱭᱚ ᱠᱟᱨᱚᱱ ᱫᱚ ᱪᱮᱫ ᱠᱟᱱᱟ? ᱱᱤᱭᱟᱹ ᱨᱮᱱᱟᱜ ᱢᱤᱫ ᱠᱟᱨᱚᱱ ᱜᱮ ᱢᱮᱱᱟᱜ ᱟᱠᱟᱫᱼᱟ ᱠᱤ ᱟᱵᱚ ᱫᱚ ᱯᱨᱚᱠᱨᱤᱛᱤ ᱯᱩᱡᱟᱹ ᱠᱟᱱᱟ ᱵᱚᱱ᱾ ᱟᱵᱚ ᱫᱚ ᱵᱩᱨᱩ ᱵᱚᱱ ᱯᱩᱡᱟᱹᱭᱟ, ᱟᱵᱚ ᱫᱚ ᱱᱟᱹᱭ ᱱᱟᱞᱟ ᱵᱚᱱ ᱯᱩᱡᱟᱹᱭᱟ, ᱟᱵᱚ ᱫᱚ ᱫᱟᱨᱮ ᱵᱩᱨᱩ ᱵᱚᱱ ᱯᱩᱡᱟᱹᱭᱟ, ᱟᱵᱚ ᱫᱚ ᱯᱨᱚᱠᱨᱤᱛᱤ ᱯᱩᱡᱟᱹ᱾ ᱟᱨ ᱡᱚᱵ ᱜᱮᱵᱚᱱ ᱵᱚᱸᱜᱟᱜᱼᱟ, ᱟᱵᱚ ᱫᱚ ᱢᱟᱨᱟᱝ ᱵᱩᱨᱩ ᱵᱚᱱ ᱧᱩᱢᱮᱭᱟ, ᱡᱟᱦᱮᱨ ᱟᱭᱳ ᱵᱚᱱ ᱧᱩᱢᱮᱭᱟ, ᱟᱨ ᱟᱯᱱᱟᱨ ᱡᱟᱦᱟᱸ ᱛᱤᱱᱟᱹᱜ ᱜᱮ ᱢᱮᱱᱟᱜ ᱠᱚᱛᱟ ᱵᱚᱱᱟ ᱵᱚᱸᱜᱟ ᱛᱟᱞᱟ ᱟᱠᱟᱱ, ᱩᱱᱠᱩ ᱵᱚᱱ ᱧᱩᱢ ᱠᱟᱛᱮ ᱵᱚᱱ ᱯᱩᱡᱟᱹᱭᱟ᱾ ᱛᱚ ᱥᱟᱱᱟᱢ ᱠᱷᱚᱱ ᱢᱟᱲᱟᱝ ᱫᱚ ᱟᱵᱚ ᱫᱚ ᱢᱟᱨᱟᱝ ᱵᱩᱨᱩ ᱵᱚᱱ ᱧᱩᱢᱮ ᱠᱟᱱᱟ᱾ ᱢᱟᱨᱟᱝ ᱵᱩᱨᱩ ᱫᱚ ᱚᱠᱚᱭ? ᱢᱟᱨᱟᱝ ᱵᱩᱨᱩ ᱫᱚ ᱚᱱᱟ ᱯᱨᱟᱨᱛᱷᱚᱱᱟ ᱡᱟᱦᱟᱸᱴᱟᱜ ᱱᱤᱛᱚᱜ ᱠᱚ ᱢᱮᱱᱮᱫ ᱠᱟᱱᱟ, ᱟᱨ ᱚᱱᱟᱨᱮ ᱱᱤᱛᱚᱜ ᱡᱮᱱ ᱣᱟᱞᱟ, ᱡᱮᱱ ᱫᱷᱚᱨᱚᱢ ᱣᱟᱞᱟ ᱚᱸᱰᱮ ᱦᱮᱡ ᱠᱟᱛᱮ ᱠᱚ ᱰᱮᱨᱟᱣ ᱟᱠᱟᱱᱟ᱾ ᱟᱨ ᱟᱹᱰᱤ ᱟᱭᱢᱟ ᱩᱱᱠᱩ ᱟᱵᱚᱣᱟᱜ ᱪᱮᱛᱟᱱ ᱡᱟᱦᱟᱸᱴᱟᱜ ᱪᱚᱴᱤ ᱦᱮᱱᱟᱜ ᱟᱠᱟᱫ, ᱚᱸᱰᱮ ᱟᱭᱢᱟ ᱨᱚᱠᱚᱢ ᱠᱚ ᱚᱛᱤᱠᱨᱚᱢᱚᱱ ᱟᱠᱟᱫ᱾ ᱟᱨ ᱢᱮᱱ ᱟᱠᱚ ᱥᱮ ᱠᱤ ᱡᱟᱵ ᱵᱚᱸᱜᱟ ᱜᱮ ᱟᱵᱚ ᱠᱚ ᱪᱟᱵᱟᱭ ᱛᱟᱵᱚᱱᱟ, ᱛᱚ ᱟᱵᱚ ᱫᱚ ᱥᱟᱱᱛᱟᱲ ᱫᱚ ᱚᱠᱟ ᱨᱮᱵᱚᱱ ᱵᱟᱧᱪᱟᱜᱼᱟ? ᱱᱤᱭᱟᱹ ᱱᱚᱝᱠᱟᱱ ᱡᱤᱱᱤᱥ ᱠᱟᱱᱟ, ᱡᱩᱫᱤ ᱟᱵᱚ ᱡᱟᱦᱟᱸᱭ ᱥᱚᱢᱩᱫᱟᱭ ᱜᱮ ᱢᱤᱫᱴᱮᱱ ᱢᱚᱱᱫᱤᱨ ᱨᱮ ᱡᱩᱫᱤ ᱡᱟᱦᱟᱱᱟᱜ ᱢᱤᱫ ᱠᱟᱹᱴᱤᱡ ᱮᱴᱠᱮᱴᱚᱬᱮ ᱦᱩᱭᱩᱜ ᱛᱟᱠᱚᱣᱟ, ᱛᱚ ᱥᱟᱱᱟᱢ ᱢᱩᱡ ᱞᱮᱠᱟ ᱠᱚ ᱡᱟᱨᱣᱟᱜᱼᱟ ᱩᱱᱠᱩ ᱫᱚ᱾ ᱞᱮᱠᱤᱱ ᱟᱵᱚᱣᱟᱜ ᱤᱧ ᱢᱮᱱᱟ, ᱥᱟᱱᱛᱟᱲᱟᱜ ᱢᱚᱱᱮ ᱨᱮᱦᱚᱸ ᱱᱚᱝᱠᱟ ᱪᱤᱨᱜᱟᱹᱞ ᱦᱩᱭᱩᱜ ᱫᱚᱨᱠᱟᱨ᱾ ᱟᱵᱚᱨᱮᱱ ᱵᱚᱸᱜᱟ ᱠᱚ ᱪᱟᱵᱟᱭᱮ ᱠᱟᱱ ᱛᱟᱵᱚᱱᱟ, ᱢᱟᱨᱟᱝ ᱵᱩᱨᱩ ᱠᱚ ᱪᱟᱵᱟᱭᱮ ᱠᱟᱱ ᱛᱟᱵᱚᱱᱟ, ᱟᱨ ᱟᱵᱚ ᱮᱠᱫᱚᱢ ᱢᱚᱱᱮ ᱡᱤᱣᱤ ᱞᱚᱞᱚᱜ ᱫᱚᱨᱠᱟᱨ ᱥᱟᱱᱟᱢ ᱦᱚᱲᱟᱜ ᱜᱮ᱾ ᱟᱨ ᱱᱤᱛᱚᱜ ᱱᱚᱝᱠᱟ ᱥᱛᱷᱤᱛᱤ ᱦᱩᱭ ᱠᱟᱱᱟ, ᱟᱵᱚ ᱥᱚᱢᱩᱫᱟᱭ, ᱥᱟᱱᱛᱟᱲ ᱥᱚᱢᱩᱫᱟᱭ ᱠᱚ ᱪᱟᱵᱟ ᱵᱚᱱ ᱞᱟᱹᱜᱤᱫ ᱱᱤᱭᱟᱹ ᱢᱟᱨᱟᱝ ᱵᱩᱨᱩ ᱠᱚ ᱪᱟᱵᱟᱭᱮᱫ ᱠᱟᱱᱟ᱾ ᱡᱩᱫᱤ ᱱᱤᱭᱟᱹ ᱪᱟᱵᱟᱭᱮᱱᱟ, ᱩᱱᱠᱩ ᱠᱚ ᱦᱟᱢᱮᱴ ᱠᱮᱫ ᱛᱟᱵᱚᱱᱟ, ᱟᱵᱚ ᱢᱟᱨᱟᱝ ᱵᱩᱨᱩ ᱠᱚ ᱦᱟᱢᱮᱴ ᱠᱮᱫᱮᱭᱟ, ᱛᱚ ᱟᱵᱚᱣᱟᱜ ᱚᱥᱛᱤᱛᱣ ᱜᱮ ᱪᱟᱵᱟᱜ ᱛᱟᱵᱚᱱᱟ ᱱᱚᱣᱟ ᱯᱚᱱᱚᱛ ᱠᱷᱚᱱ, ᱱᱤᱭᱟᱹ ᱵᱷᱟᱨᱚᱛ ᱡᱟᱠᱟᱛ ᱠᱷᱚᱱ᱾ ᱚᱱᱟᱛᱤᱧ ᱢᱮᱱᱟ ᱠᱤ ᱱᱤᱛᱚᱜ ᱡᱟᱦᱟᱸᱴᱟᱜ ᱚᱛᱤᱠᱨᱚᱢᱚᱱ ᱠᱚ ᱮᱦᱚᱵ ᱟᱠᱟᱫ, ᱟᱹᱰᱤ ᱥᱮᱫᱟᱭ ᱠᱷᱚᱱ ᱠᱚ ᱮᱦᱚᱵ ᱟᱠᱟᱫ ᱩᱱᱠᱩ ᱫᱚ, ᱟᱨ ᱦᱟᱨ ᱡᱟᱭᱜᱟ ᱨᱮᱜᱮ ᱠᱟᱹᱱᱩᱱᱤ ᱫᱟᱣ ᱯᱮᱪ ᱨᱮᱦᱚᱸ ᱩᱱᱠᱩ ᱫᱚᱠᱚ ᱦᱟᱨᱟᱣ ᱤᱫᱤᱭ ᱠᱟᱱᱟ᱾ ᱪᱟᱦᱮ ᱤᱝᱨᱮᱡᱽ ᱥᱚᱢᱚᱭ ᱠᱷᱚᱱ ᱱᱤᱛ ᱦᱟᱹᱵᱤᱡ ᱩᱱᱠᱩ ᱦᱟᱨᱟᱣ ᱤᱫᱤᱭ ᱠᱟᱱᱟ ᱠᱚ᱾ ᱥᱟᱱᱟᱢ ᱡᱟᱭᱜᱟ ᱨᱮ ᱟᱵᱚᱣᱟᱜ ᱟᱹᱭᱫᱟᱹᱨᱤ, ᱟᱵᱚᱣᱟᱜ ᱠᱟᱥᱴᱚᱢᱟᱨᱤ ᱨᱟᱭᱤᱴ ᱦᱟᱨ ᱠᱳᱨᱴ ᱠᱷᱚᱱ ᱟᱵᱚ ᱠᱚ ᱮᱢ ᱟᱠᱟᱣᱟᱫ ᱵᱚᱱᱟ᱾